ᱧᱤᱫᱟᱹ ᱧᱤᱫᱟᱹ ᱚᱠᱚᱭ ᱠᱚ ᱵᱟᱝ ᱯᱮ ᱨᱟᱠᱟᱵ ᱠᱟᱱᱟ, ᱛᱮᱦᱮᱧ ᱤᱧ ᱡᱚᱛᱚᱧ ᱮᱢ ᱫᱟᱲᱮᱭᱟᱜᱼᱟ ᱱᱚᱣᱟ ᱨᱟᱱ᱾ ᱢᱟ ᱟᱯᱮ ᱦᱤᱡᱩᱜ ᱛᱟᱵᱚᱱ ᱯᱮ, ᱛᱮᱦᱮᱧ ᱤᱧ ᱮᱢᱚᱜ ᱠᱟᱹᱱᱟᱹᱧ᱾ ᱦᱟᱯᱮ, ᱦᱟᱯᱮ᱾ ᱦᱟᱯᱮ, ᱦᱟᱯᱮ, ᱦᱟᱯᱮ᱾ ᱢᱟᱹᱭ ᱠᱚ, ᱵᱟᱹᱵᱩ ᱠᱚ, ᱫᱟᱫᱟ ᱠᱚ, ᱫᱤᱫᱤ ᱠᱚ, ᱡᱟᱦᱟᱸᱭ ᱨᱩᱣᱟᱹ ᱢᱮᱱᱟᱜ ᱛᱟᱯᱮᱭᱟ, ᱚᱱᱟ ᱨᱩᱣᱟᱹ᱾ ᱱᱚᱣᱟ ᱤᱧ ᱟᱹᱰᱤ ᱫᱟᱢᱟ ᱦᱳ᱾ ᱟᱹᱰᱤ ᱫᱟᱢ᱾ ᱱᱤᱱᱟᱹᱜ ᱫᱟᱢᱟ, ᱟᱹᱰᱤ ᱰᱷᱮᱨ ᱫᱟᱢᱟ ᱵᱟᱝ ᱥᱮ? ᱦᱮᱸ ᱥᱮ? ᱥᱟᱹᱨᱤ ᱜᱮᱢ ᱞᱟᱹᱭᱫᱟ᱾ ᱟᱢᱟᱜ ᱤᱧ ᱢᱟ ᱟᱫᱚ ᱵᱟᱢ ᱤᱭᱟᱹᱜ ᱠᱟᱱ ᱫᱚ, ᱚᱠᱟᱨᱤᱧ ᱫᱚᱦᱚ ᱦᱚᱴᱚ ᱟᱠᱟᱫ ᱱᱤᱛᱚᱜ, ᱚᱠᱟᱨᱤᱧ ᱜᱚᱜ ᱵᱟᱲᱟ ᱟᱠᱟᱫ ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱵᱟᱱᱟ ᱤᱡ ᱢᱮᱱᱛᱮ ᱨᱟᱱ ᱞᱟᱜᱟᱜᱼᱟ ᱢᱮᱱᱛᱮ, ᱦᱟᱯᱳᱭ ᱵᱮᱜᱽ ᱨᱤᱧ ᱧᱮᱞ ᱠᱮᱫ ᱜᱮ, ᱯᱟᱥᱮᱡ ᱪᱚᱝ ᱢᱮᱱᱟᱜ ᱜᱮ᱾ ᱯᱩᱭᱥᱟᱹ ᱫᱚ ᱟᱹᱰᱤ ᱰᱷᱮᱨ ᱜᱮ ᱞᱟᱜᱟᱜᱼᱟ ᱢᱮᱱᱛᱮ, ᱪᱮᱫᱟᱜ ᱥᱮ ᱵᱟᱱᱟ ᱤᱡᱟᱜ ᱫᱟᱢ ᱫᱚ ᱟᱹᱰᱤ ᱰᱷᱮᱨ ᱜᱮᱭᱟ ᱛᱚ, ᱯᱩᱭᱥᱟᱹ ᱫᱚ ᱰᱷᱮᱨ ᱧᱚᱜ ᱜᱮ ᱞᱟᱜᱟᱜᱼᱟ᱾ ᱞᱟᱹᱠᱛᱤᱭᱟᱢ ᱠᱟᱱᱟ, ᱫᱚᱨᱠᱟᱨᱟᱢ ᱠᱟᱱᱟ᱾ ᱨᱩᱣᱟᱹ ᱢᱮᱱᱟᱜᱼᱟ, ᱨᱳᱜᱟ ᱢᱮᱱᱟᱜᱼᱟ᱾ ᱨᱳᱜᱟ ᱫᱚ ᱛᱟᱦᱮᱸ ᱠᱟᱱ ᱜᱮᱭᱟ ᱛᱟᱦᱮᱸ ᱫᱚ᱾ ᱛᱟᱦᱮᱸ ᱞᱮᱱ ᱠᱷᱟᱱ ᱫᱚ ᱛᱮᱦᱮᱧ ᱟᱢ ᱤᱧ ᱨᱟᱱᱤᱧ ᱮᱢ ᱫᱟᱲᱮ ᱠᱮᱢᱟᱹᱧ᱾ ᱟᱢ ᱞᱮᱠᱟᱱ ᱠᱚ ᱟᱭᱢᱟ ᱰᱷᱮᱨ ᱤᱧ ᱧᱮᱞ ᱠᱮᱫ ᱠᱚᱣᱟ, ᱵᱟᱠᱚ ᱪᱟᱵᱟ ᱫᱟᱲᱮᱭᱟᱜ ᱠᱟᱱᱟ᱾ ᱵᱟᱝ ᱠᱚ ᱪᱟᱵᱟ ᱫᱟᱲᱮᱭᱟᱜᱼᱟ᱾ ᱪᱮᱫᱟᱜ ᱥᱮ ᱩᱱᱤ ᱢᱚᱡᱽ ᱨᱟᱱ ᱜᱮ ᱵᱟᱭ ᱮᱢᱟᱢ ᱠᱟᱱᱟ, ᱩᱱᱤ ᱫᱚ ᱮᱲᱮ ᱠᱟᱛᱷᱟᱭ ᱢᱮᱱ ᱦᱚᱪᱚᱭᱮᱫ ᱠᱟᱱᱟ, ᱮᱲᱮ ᱜᱮᱭ ᱞᱟᱹᱭᱟᱢ ᱠᱟᱱᱟ, ᱮᱲᱮ ᱜᱮᱭ ᱵᱟᱠᱷᱮᱲᱟᱢ ᱠᱟᱱᱟ, ᱮᱲᱮᱭ ᱞᱟᱹᱭᱟᱢ ᱠᱟᱱᱟ, ᱦᱟᱱᱟ ᱛᱟᱢᱟ, ᱱᱚᱣᱟ ᱛᱟᱢᱟ᱾ ᱛᱮᱦᱮᱧ ᱟᱢ ᱛᱮᱜᱮ ᱟᱢ ᱵᱟᱢ ᱵᱩᱡᱽ ᱫᱟᱲᱮᱭᱟᱜ ᱠᱟᱱᱟ᱾ ᱛᱮᱦᱮᱧᱮᱢ ᱵᱩᱡᱷᱟᱹᱣ ᱠᱮᱫᱟ ᱡᱮ ᱤᱧ ᱛᱮᱦᱮᱧ ᱦᱮᱡ ᱟᱠᱟᱱᱟ, ᱛᱮᱦᱮᱧ ᱫᱚ ᱦᱚᱲᱤᱧ ᱢᱚᱡᱽ ᱠᱚᱣᱟᱹᱧ, ᱢᱚᱡᱽ ᱠᱚᱣᱟᱹᱧ ᱟᱨ ᱯᱟᱹᱛᱭᱟᱹᱜ ᱢᱮ᱾ ᱡᱟᱦᱟᱸᱭ ᱠᱚ ᱨᱳᱜᱽ ᱢᱮᱱᱟᱜᱼᱟ, ᱨᱳᱜᱟ ᱢᱮᱱᱟᱜ ᱛᱟᱵᱚᱱᱟ᱾ ᱫᱟᱫᱟ ᱠᱚ, ᱫᱤᱫᱤ ᱠᱚ, ᱢᱟᱹᱭ ᱠᱚ, ᱵᱟᱹᱵᱩ ᱠᱚ, ᱡᱟᱶᱟᱭ ᱠᱚᱲᱟ, ᱵᱟᱹᱦᱩ ᱠᱚ, ᱡᱟᱦᱟᱸᱭ ᱠᱚ ᱨᱟᱪᱟ ᱛᱮ ᱵᱟᱝ ᱦᱩᱭᱩᱜ ᱠᱟᱱᱟ, ᱩᱱᱟᱹᱜ ᱨᱟᱪᱟ ᱛᱮ ᱵᱟᱝ ᱦᱩᱭᱩᱜ ᱠᱟᱱᱟ, ᱛᱮᱦᱮᱧ ᱤᱧ ᱨᱟᱱᱤᱧ ᱮᱢᱚᱜᱼᱟ, ᱛᱮᱦᱮᱧ ᱤᱧ ᱨᱟᱪᱟ ᱛᱮ᱾ ᱢᱟ ᱟᱯᱮ ᱛᱮᱦᱮᱧ, ᱢᱟ ᱟᱯᱮ ᱛᱮᱦᱮᱧ ᱨᱟᱱ ᱮᱢ ᱛᱮᱜᱮ ᱢᱚᱡᱚᱜ ᱟᱯᱮ᱾ ᱵᱟᱱᱟᱨ ᱨᱩᱣᱟᱹ ᱨᱳᱜᱽ ᱠᱚ ᱠᱟᱨᱚᱱ ᱵᱟᱹᱵᱩ ᱠᱚ, ᱢᱟᱹᱭ ᱠᱚ, ᱫᱟᱫᱟ ᱠᱚ, ᱫᱤᱫᱤ ᱠᱚ, ᱡᱟᱦᱟᱸᱭ ᱠᱚ ᱨᱟᱪᱟ ᱛᱮ ᱵᱟᱯᱮ ᱨᱟᱪᱟᱭ ᱫᱟ ᱧᱤᱫᱟᱹ ᱫᱚ, ᱛᱮᱦᱮᱧ ᱟᱯᱮ ᱯᱮ ᱨᱟᱪᱟ ᱛᱮᱭᱟ, ᱡᱚᱢ ᱠᱟᱛᱮ ᱨᱟᱱ ᱠᱚ᱾ ᱟᱯᱮ ᱫᱤᱥᱚᱢ ᱨᱮ, ᱟᱯᱮ ᱟᱹᱛᱩ ᱱᱚᱣᱟ ᱠᱚ ᱠᱩᱲᱤ ᱠᱚ ᱨᱟᱱᱤᱧ ᱟᱹᱜᱩ ᱟᱠᱟᱫᱼᱟ᱾ ᱡᱟᱦᱟᱸᱭ ᱠᱚ ᱢᱮᱱᱟᱜ ᱯᱮ, ᱵᱟᱝ ᱯᱮ ᱜᱤᱫᱽᱨᱟᱹ ᱡᱚᱱᱟᱜ ᱠᱟᱱᱟ, ᱵᱟᱝ ᱯᱮ ᱨᱟᱪᱟ ᱛᱟᱭᱮᱫᱟ, ᱛᱮᱦᱮᱧ ᱤᱧ ᱦᱮᱡ ᱟᱠᱟᱱᱟ ᱟᱯᱮ ᱫᱤᱥᱚᱢ ᱨᱮ, ᱟᱯᱮ ᱴᱚᱞᱟ ᱨᱮ᱾ ᱛᱮᱦᱮᱧ ᱡᱟᱦᱟᱸᱭ ᱵᱟᱝ ᱯᱮ ᱜᱤᱫᱽᱨᱟᱹ ᱡᱚᱱᱟᱜ ᱠᱟᱱᱟ, ᱛᱮᱦᱮᱧ ᱤᱧ ᱜᱤᱫᱽᱨᱟᱹ ᱦᱚᱪᱚ ᱯᱮᱭᱟ᱾ ᱫᱟᱠᱟ ᱠᱚ ᱮᱢ ᱮᱱᱟ᱾ ᱛᱮᱦᱮᱧ ᱤᱧ ᱢᱚᱡᱽ ᱛᱮ ᱜᱟᱛᱮᱢ ᱧᱮᱞ ᱦᱚᱪᱚᱭ ᱛᱟᱞᱟᱝᱟ᱾ ᱟᱨ ᱱᱟᱯᱟᱭ ᱱᱟᱯᱟᱭ ᱛᱮᱢ ᱞᱟᱹᱭ ᱟᱠᱚᱣᱟ ᱛᱮᱦᱮᱧ ᱚᱠᱚᱭ ᱨᱟᱱ, ᱚᱠᱚᱭ ᱜᱤᱫᱽᱨᱟᱹ ᱡᱚᱱᱟᱜ, ᱚᱠᱚᱭ ᱵᱟᱭ ᱜᱤᱫᱽᱨᱟᱹ ᱡᱚᱱᱟᱜᱼᱟ, ᱚᱠᱚᱭᱴᱟᱝ ᱧᱤᱫᱟᱹ ᱵᱟᱭ ᱨᱟᱪᱟ ᱛᱟᱭᱮᱫᱟ, ᱵᱟᱭ ᱟᱹᱰᱩᱭᱮᱫᱟ᱾ ᱛᱮᱦᱮᱧ ᱟᱢ ᱨᱟᱪᱟ ᱛᱮ ᱦᱚᱪᱚᱭᱮᱭᱟ, ᱨᱟᱱ ᱞᱟᱝ ᱮᱢᱟᱣᱟᱭᱟ, ᱱᱟᱭᱛᱮ ᱱᱟᱯᱟᱭ ᱛᱮ ᱵᱟᱲᱟᱭ ᱮᱢ ᱦᱩᱭᱩᱜ ᱛᱟᱭ ᱛᱟᱢᱟ᱾ ᱱᱚᱛᱮ, ᱱᱚᱛᱮ, ᱱᱚᱛᱮ᱾ ᱛᱤᱸᱜᱩ ᱵᱮᱱ, ᱛᱤᱸᱜᱩ ᱵᱮᱱ, ᱛᱤᱸᱜᱩ ᱵᱮᱱ᱾ ᱢᱟ ᱠᱚᱲᱟ᱾ ᱱᱟᱹᱭᱦᱟᱹᱨ ᱠᱚ ᱪᱮᱫ ᱞᱮᱠᱟ ᱠᱚ ᱪᱟᱞᱟᱜ ᱟᱠᱚ? ᱢᱟᱥᱮ ᱛᱷᱚᱲᱟ ᱜᱟᱱ ᱞᱟᱹᱭ ᱧᱚᱜ ᱛᱟᱞᱟᱝ ᱢᱮ᱾ ᱢᱟᱥᱮ ᱞᱟᱹᱭ ᱛᱟᱞᱟᱝ ᱢᱮ, ᱪᱮᱫ ᱞᱮᱠᱟ ᱠᱚ ᱪᱟᱞᱟᱜ ᱟᱠᱚ ᱱᱟᱹᱭᱦᱟᱹᱨ ᱛᱮ? ᱱᱟᱹᱭᱦᱟᱹᱨ ᱪᱮᱫ ᱞᱮᱠᱟ ᱠᱚ ᱪᱟᱞᱟᱜᱼᱟ? ᱢᱟᱥᱮ ᱞᱟᱹᱭ ᱜᱚᱫ ᱠᱚᱢᱮ, ᱢᱟᱥᱮ ᱞᱟᱹᱭ ᱜᱚᱫ ᱠᱚᱢᱮ᱾ ᱟᱞᱚᱢ ᱫᱩᱲᱩᱵ ᱩᱛᱟᱹᱨᱚᱜᱼᱟ᱾ ᱦᱮᱸ᱾ ᱱᱟᱹᱭᱦᱟᱹᱨ ᱱᱚᱝᱠᱟ ᱠᱚ ᱪᱟᱞᱟᱜᱼᱟ, ᱢᱮ, ᱢᱮᱱᱛᱮ᱾ ᱛᱤᱦᱤᱧ ᱱᱟᱹᱭᱦᱟᱹᱨ ᱠᱚ ᱪᱟᱞᱟᱜᱼᱟ, ᱱᱟᱹᱭᱦᱟᱹᱨ ᱨᱮ ᱪᱟᱞᱟᱣ ᱠᱟᱛᱮ ᱫᱩᱲᱩᱵᱚᱜᱼᱟ ᱠᱚ ᱪᱮᱫ ᱞᱮᱠᱟ? ᱫᱩᱲᱩᱵᱚᱜᱼᱟ ᱠᱚ ᱪᱮᱫ ᱞᱮᱠᱟ? ᱥᱟᱹᱨᱤ ᱥᱟᱹᱨᱤ ᱠᱟᱛᱷᱟ ᱢᱚᱡᱽ ᱛᱮ ᱞᱟᱹᱭ ᱠᱚ, ᱢᱚᱡᱽ ᱛᱮ ᱞᱟᱹᱭ ᱠᱚ᱾ ᱫᱩᱲᱩᱵᱚᱜᱼᱟ ᱠᱚ ᱪᱮᱫ ᱞᱮᱠᱟ? ᱢᱟᱢᱟ ᱞᱟᱹᱭ ᱛᱟᱞᱟᱝ ᱢᱮ᱾ ᱟᱹᱰᱤ ᱱᱟᱯᱟᱭ, ᱟᱹᱰᱤ ᱱᱟᱯᱟᱭ, ᱟᱹᱰᱤ ᱱᱟᱯᱟᱭ᱾ ᱡᱟᱶᱟᱭ ᱠᱚᱲᱟ ᱞᱮᱠᱟ ᱜᱮᱢ ᱧᱮᱞᱚᱜ ᱠᱟᱱᱟ᱾ ᱮᱠᱫᱚᱢ ᱡᱟᱶᱟᱭ ᱠᱚᱲᱟ ᱞᱮᱠᱟ ᱜᱮᱢ ᱧᱮᱞᱚᱜ ᱠᱟᱱᱟ᱾ ᱮᱠᱫᱚᱢ ᱡᱟᱶᱟᱭ ᱠᱚᱲᱟ ᱞᱮᱠᱟ ᱜᱮᱢ ᱧᱮᱞᱚᱜ ᱠᱟᱱᱟ᱾ ᱛᱤᱦᱤᱧ ᱠᱚ ᱰᱚᱵᱚᱜ ᱟᱠᱚ ᱠᱚ ᱪᱮᱫ ᱞᱮᱠᱟ? ᱦᱮᱡ ᱠᱟᱛᱮ ᱠᱚ ᱰᱚᱵᱚᱜ ᱟᱠᱚ ᱪᱮᱫ ᱞᱮᱠᱟ? ᱰᱚᱵᱚᱜ ᱟᱠᱚ ᱠᱚ ᱪᱮᱫ ᱞᱮᱠᱟ? ᱟᱹᱰᱤ ᱱᱟᱯᱟᱭ, ᱟᱹᱰᱤ ᱱᱟᱯᱟᱭ, ᱟᱹᱰᱤ ᱱᱟᱯᱟᱭ᱾ ᱚᱱᱠᱟ ᱠᱚ ᱰᱚᱵᱚᱜ ᱟᱠᱚ᱾ ᱦᱮᱸ, ᱴᱷᱤᱠ ᱜᱮᱭᱟ, ᱴᱷᱤᱠ ᱜᱮᱭᱟ᱾ ᱛᱤᱦᱤᱧ ᱯᱟᱹᱣᱨᱟᱹ ᱦᱟᱺᱰᱤ ᱪᱮᱫ ᱞᱮᱠᱟ ᱠᱚ ᱧᱩᱭᱟ? ᱜᱤᱞᱟᱹᱥ ᱟᱹᱜᱩᱭ ᱢᱮ, ᱜᱤᱞᱟᱹᱥ, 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 ᱜᱤᱞᱟᱹᱥ᱾ ᱯᱟᱹᱣᱨᱟᱹ ᱦᱟᱺᱰᱤ ᱪᱮᱫ ᱞᱮᱠᱟ ᱠᱚ ᱧᱩᱭᱟ? ᱱᱚᱛᱮ, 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 ᱱᱚᱛᱮ ᱥᱟᱢᱟᱝ, ᱱᱚᱛᱮ, ᱱᱚᱛᱮ᱾ ᱯᱟᱹᱣᱨᱟᱹ ᱦᱟᱺᱰᱤ ᱪᱮᱫ ᱞᱮᱠᱟ ᱠᱚ ᱧᱩᱭᱟ ᱠᱚ? ᱪᱮᱫ ᱞᱮᱠᱟ ᱠᱚ ᱧᱩᱭᱟ ᱠᱚ? ᱦᱮᱸ, ᱪᱮᱫ ᱞᱮᱠᱟ ᱠᱚ ᱵᱩᱞᱩᱜᱼᱟ ᱧᱩ ᱵᱟᱲᱟ ᱠᱟᱛᱮ, ᱚᱱᱟ ᱦᱚᱸᱢ ᱞᱟᱹᱭ ᱟᱠᱚᱣᱟ, ᱚᱱᱟ ᱦᱚᱸᱢ ᱞᱟᱹᱭ ᱟᱠᱚᱣᱟ, ᱚᱱᱟ ᱦᱚᱸᱢ ᱞᱟᱹᱭ ᱟᱠᱚᱣᱟ᱾ ᱦᱳᱭ, ᱦᱳᱭ, ᱟᱹᱰᱤ ᱱᱟᱯᱟᱭ᱾ ᱦᱮᱸ, ᱵᱟᱲᱟᱭ ᱠᱟᱱ ᱜᱮᱭᱟᱢ, ᱵᱟᱲᱟᱭ ᱠᱟᱱ ᱜᱮᱭᱟᱢ᱾ ᱛᱤᱦᱤᱧᱮᱢ ᱞᱟᱹᱭ ᱫᱟᱲᱮ ᱠᱟᱣᱫᱟ, ᱛᱤᱦᱤᱧᱮᱢ ᱞᱟᱹᱭ ᱫᱟᱲᱮ ᱠᱟᱣᱫᱟ᱾ ᱵᱤᱨᱤᱫᱚᱜ ᱢᱮ, ᱵᱤᱨᱤᱫᱚᱜ ᱢᱮ᱾ ᱛᱟᱦᱮᱸ ᱯᱮ, ᱛᱟᱦᱮᱸ ᱯᱮ᱾ ᱟᱹᱰᱤ ᱱᱟᱯᱟᱭ ᱜᱟᱛᱮᱜ ᱮᱢ ᱩᱫᱩᱜ ᱟᱫ ᱵᱚᱱᱟ᱾ ᱟᱹᱰᱤ ᱱᱟᱯᱟᱭ ᱜᱟᱛᱮᱜ ᱮᱢ ᱧᱮᱞ ᱦᱚᱪᱚ ᱠᱮᱫ ᱠᱚᱣᱟ᱾ ᱟᱹᱰᱤ ᱨᱟᱹᱥᱠᱟᱹ ᱠᱚ ᱵᱩᱡᱷᱟᱹᱣ ᱠᱮᱫᱟ ᱛᱤᱦᱤᱧ ᱟᱢ ᱧᱮᱞᱛᱮ, ᱟᱢ ᱧᱮᱞᱛᱮ ᱟᱹᱰᱤ ᱨᱟᱹᱥᱠᱟᱹ ᱠᱚ ᱟᱹᱭᱠᱟᱹᱣ ᱠᱮᱫᱟ᱾ ᱟᱫᱚ ᱛᱤᱦᱤᱧ ᱫᱚ ᱚᱸᱰᱮ ᱠᱷᱚᱡ ᱫᱚ ᱟᱞᱟᱝ ᱫᱚ ᱮᱴᱟᱜ ᱫᱚᱥᱨᱟ ᱟᱹᱛᱩ ᱞᱟᱝ ᱪᱟᱞᱟᱜᱼᱟ᱾ ᱫᱮᱞᱟ, ᱛᱤᱦᱤᱧ ᱫᱚᱞᱟᱝ ᱞᱟᱸᱜᱟᱭᱮᱱᱟ ᱱᱚᱸᱰᱮ ᱫᱚ᱾ ᱧᱩ ᱵᱩᱞ ᱱᱟᱞᱟᱝ᱾ ᱯᱟᱥᱮᱡ ᱚᱠᱚᱭ ᱠᱚ ᱨᱟᱱ ᱠᱚ ᱦᱟᱛᱟᱣ ᱠᱷᱟᱡ ᱟᱞᱟᱝ ᱞᱟᱝ ᱞᱟᱸᱜᱟ ᱪᱟᱵᱟᱭᱮᱱᱟ᱾ ᱫᱮᱞᱟ ᱢᱤᱫ ᱟᱞᱟᱝ ᱯᱟᱥᱮᱡ ᱠᱚ ᱮᱢᱟᱣ ᱠᱚᱣᱟ ᱞᱟᱝ ᱟᱨ ᱮᱴᱟᱜ ᱟᱹᱛᱩ ᱥᱮᱫ ᱞᱟᱝ ᱪᱟᱞᱟᱜᱼᱟ᱾ ᱱᱚᱸᱰᱮ ᱫᱚ ᱟᱨ ᱤᱱᱟᱹᱜ ᱜᱮᱞᱟᱝ ᱛᱟᱦᱮᱱᱟ᱾ ᱢᱟ, ᱢᱟ ᱞᱟᱹᱭ ᱵᱮᱱ, ᱢᱟ ᱞᱟᱹᱭ ᱵᱮᱱ, ᱠᱚᱲᱟ ᱟᱨ ᱠᱩᱲᱤ, ᱟᱵᱮᱱ ᱵᱟᱝ ᱵᱮᱱ ᱜᱤᱫᱽᱨᱟᱹ ᱡᱚᱱᱟᱜ ᱠᱟᱱᱟ ᱢᱮᱱᱛᱮ? ᱵᱟᱹᱱᱩᱜ ᱠᱚ ᱛᱟᱵᱮᱱᱟ? ᱞᱟᱹᱭ ᱫᱟᱲᱮ ᱠᱮᱭᱟ, ᱟᱹᱞᱤᱧ ᱞᱤᱧ ᱜᱤᱫᱽᱨᱟᱹ ᱡᱚᱱᱟᱜ ᱥᱮ ᱵᱟᱹᱞᱤᱧ ᱜᱤᱫᱽᱨᱟᱹ ᱡᱚᱱᱟᱜ? ᱜᱤᱫᱽᱨᱟᱹ ᱡᱚᱱᱟᱜ ᱟᱹᱠᱤᱱ ᱥᱮ ᱵᱟᱹᱠᱤᱱ ᱜᱤᱫᱽᱨᱟᱹ? ᱢᱟᱥᱮ ᱪᱮᱠᱤᱝ ᱠᱤᱱ ᱢᱮ, ᱪᱮᱠᱤᱝ ᱠᱤᱱ ᱢᱮ, ᱪᱮᱠᱤᱝ ᱠᱤᱱ ᱢᱮ, ᱪᱮᱠᱤᱝ ᱠᱤᱱ ᱢᱮ᱾ ᱜᱤᱫᱽᱨᱟᱹ ᱡᱚᱱᱟᱜ ᱜᱮᱭᱟ ᱠᱤᱱ? ᱥᱟᱹᱨᱤ ᱜᱮ? ᱨᱟᱱ ᱮᱢ ᱞᱮᱠᱷᱟᱡ ᱜᱮᱠᱤᱱ ᱜᱤᱫᱽᱨᱟᱹ ᱡᱚᱱᱟᱜᱼᱟ? ᱟᱹᱰᱤ ᱱᱟᱯᱟᱭ, ᱟᱹᱰᱤ ᱱᱟᱯᱟᱭ᱾ ᱟᱫᱚ ᱟᱹᱞᱤᱧᱟᱜ ᱛᱤᱦᱤᱧ ᱟᱢ ᱢᱚᱡᱽ ᱫᱟᱲᱮᱭᱟᱠᱤᱱᱟ, ᱜᱤᱫᱽᱨᱟᱹ ᱡᱚᱱᱟᱜ ᱠᱤᱱ ᱥᱟᱹᱨᱤ ᱜᱮ, ᱥᱟᱹᱨᱤ ᱠᱤᱱ ᱜᱤᱫᱽᱨᱟᱹ ᱡᱚᱱᱟᱜᱼᱟ᱾ ᱛᱤᱦᱤᱧ ᱛᱟᱦᱞᱮ ᱨᱟᱱ ᱞᱟᱝ ᱮᱢᱟᱣ ᱠᱤᱱᱟ᱾ खत्म। बाय बाय, टाटा, गुड बाय, गया।